ᱯᱟᱲᱟᱣ ᱞᱮᱱᱟ ᱛᱮᱦᱮᱧ ᱥᱮ ᱵᱟᱝ, ᱦᱮᱸ? ᱪᱮᱫ ᱮᱴᱠᱮᱴᱚᱬᱮ? ᱮ ᱵᱟᱵᱟ ᱨᱮ, ᱦᱮᱸ, ᱪᱮᱫ ᱮᱢ ᱞᱟᱹᱭᱟ ᱥᱮ ᱵᱟᱝᱟ, ᱫᱚᱢᱮ ᱮᱴᱠᱮᱴᱚᱬᱮ ᱱᱚᱣᱟ ᱡᱚᱢᱚᱠ ᱟᱠᱷᱲᱟ ᱨᱮ ᱥᱮ ᱵᱟᱝᱟ, ᱥᱮᱴᱮᱨ ᱜᱮ ᱵᱟᱹᱧ ᱥᱮᱴᱮᱨ ᱫᱟᱲᱮ ᱠᱚᱣᱟ᱾ ᱟᱫᱚ ᱪᱮᱫ ᱛᱟᱢ ᱫᱩᱠ, ᱞᱟᱹᱭᱟᱢ ᱛᱚ? ᱮ ᱵᱟᱵᱟ ᱨᱮ, ᱦᱮᱸ, ᱚᱱᱟ ᱢᱟ ᱥᱟᱹᱨᱤ ᱠᱟᱛᱷᱟ ᱠᱟᱱ ᱜᱮᱭᱟ, ᱵᱟᱹᱧ ᱞᱟᱹᱭ ᱞᱮᱠᱷᱟᱱ ᱪᱤᱠᱟᱹᱢ ᱵᱩᱡᱷᱟᱹᱣᱟ? ᱦᱳᱭ, ᱦᱳᱭ, ᱦᱳᱭ᱾ ᱟᱨ ᱱᱩᱠᱩ ᱟᱸᱡᱚᱢᱤᱭᱟᱹ ᱧᱮᱧᱮᱞᱤᱭᱟᱹ ᱯᱮᱲᱟ ᱠᱚ ᱦᱚᱸ ᱪᱤᱠᱟᱹ ᱠᱚ ᱵᱩᱡᱷᱟᱹᱣᱟ? ᱦᱳᱭ, ᱦᱳᱭ, ᱦᱳᱭ᱾ ᱦᱮᱸ, ᱞᱟᱹᱭ ᱜᱮ ᱦᱩᱭᱩᱜᱼᱟ᱾ ᱟᱢᱟᱜ ᱢᱚᱱᱮᱨ ᱠᱟᱛᱷᱟ ᱵᱟᱢ ᱞᱟᱹᱭ ᱞᱮᱠᱷᱟᱱ᱾ ᱦᱮᱸ, ᱦᱳᱭ᱾ ᱟᱫᱚ ᱱᱟ ᱪᱮᱫ ᱮᱢ ᱞᱟᱹᱭᱟ ᱥᱮ ᱵᱟᱝᱟ ᱜᱚᱢᱠᱮ? ᱮᱢᱚᱱ ᱡᱷᱟᱢᱮᱞᱟ ᱨᱤᱧ ᱯᱟᱲᱟᱣ ᱞᱮᱱᱟ᱾ ᱦᱮᱸ, ᱢᱟᱱᱮ ᱤᱧ ᱵᱟᱹᱦᱩ ᱥᱮ ᱵᱟᱝᱟ, ᱦᱮᱸ᱾ ᱟᱵᱚ ᱢᱟ ᱦᱟᱱᱮ ᱦᱚᱞᱟ ᱢᱟᱫᱷᱮᱨ ᱠᱷᱚᱱ ᱫᱚᱢᱮ ᱵᱚᱱ ᱯᱤᱰᱜᱟᱹᱣ ᱟᱹᱪᱩᱨᱚᱜ ᱠᱟᱱᱟ᱾ ᱦᱮᱸ, ᱢᱟᱦᱟᱯᱩᱨᱩ ᱵᱚᱱ ᱪᱟᱞᱟᱣ ᱞᱮᱱᱟ᱾ ᱦᱮᱸ᱾ ᱚᱱᱟ ᱞᱟᱦᱟ ᱮᱠᱟᱲᱤᱭᱟᱹ ᱵᱚᱱ ᱪᱟᱞᱟᱣ ᱞᱮᱱᱟ᱾ ᱮᱠᱟᱲᱤᱭᱟᱹ ᱵᱚᱱ ᱪᱟᱞᱟᱣ ᱞᱮᱱᱟ᱾ ᱟᱨ ᱚᱱᱮ ᱛᱮᱦᱮᱧ ᱪᱟᱞᱟᱣ ᱧᱤᱫᱟᱹ ᱢᱟᱛᱚ ᱦᱟᱸᱜ ᱚᱱᱮ ᱦᱮᱡ ᱮᱱᱟ ᱵᱚᱱ ᱚᱱᱮ ᱛᱟᱞᱟ ᱧᱤᱫᱟᱹ, ᱟᱫᱷᱟ ᱧᱤᱫᱟᱹ᱾ ᱦᱮᱸ, ᱦᱮᱸ, ᱦᱮᱸ᱾ ᱟᱫᱚ ᱱᱟ ᱪᱮᱫ ᱮᱢ ᱞᱟᱹᱭᱟ ᱥᱮ ᱵᱟᱝᱟ ᱜᱚᱢᱠᱮ? ᱚᱱᱮ ᱛᱟᱞᱟ ᱧᱤᱫᱟᱹ, ᱟᱞᱟ ᱧᱤᱫᱟᱹ ᱠᱷᱚᱱ ᱤᱧ ᱵᱟᱹᱦᱩ ᱥᱮ ᱵᱟᱝᱟ ᱫᱚᱢᱮ ᱜᱩᱨᱟᱹᱜ ᱠᱟᱱᱟᱭ᱾ ᱢᱟᱛᱚ, ᱢᱟᱛᱚ᱾ ᱦᱮᱸ, ᱟᱫᱚᱧ ᱢᱮᱛᱟᱭ ᱠᱟᱱᱟ ᱜᱚ, ᱫᱚᱢᱮ ᱯᱨᱳᱜᱨᱟᱢ ᱞᱮᱛᱟᱲ ᱠᱟᱱᱟ, ᱛᱮᱦᱮᱧ ᱱᱟᱦᱟᱜ ᱟᱨᱚ ᱱᱟᱦᱟᱜ ᱚᱱᱮ 2 ᱵᱟᱡᱟᱜ ᱚᱠᱛᱚ ᱨᱮ ᱨᱚᱛᱚᱱᱯᱩᱨ ᱨᱮ ᱱᱟᱦᱟᱜ ᱱᱚᱣᱟ ᱞᱟᱠᱪᱟᱨ ᱮᱱᱮᱡ ᱥᱮᱨᱮᱧ ᱟᱠᱷᱲᱟ ᱥᱟᱯᱲᱟᱣ ᱥᱟᱹᱛ ᱟᱠᱟᱱᱟ, ᱚᱸᱰᱮ ᱱᱟᱦᱟᱜ ᱪᱟᱞᱟᱜ ᱦᱩᱭᱩᱜ ᱛᱤᱧᱟ᱾ ᱟᱫᱚ ᱱᱟᱦᱟᱜ ᱛᱮᱦᱮᱧ ᱜᱟᱯᱟ ᱡᱩᱫᱤ ᱵᱟᱢ ᱠᱩᱦᱨᱟᱹᱣ ᱠᱚᱜᱼᱟ, ᱟᱫᱚ ᱱᱟᱦᱟᱜ ᱮᱱᱛᱮ ᱠᱷᱩᱵ ᱜᱮ ᱱᱟᱯᱟᱭ ᱠᱚᱜᱼᱟ᱾ ᱮᱱᱛᱮ ᱡᱩᱫᱤ ᱱᱚᱝᱠᱟ ᱮᱠᱞᱟ ᱚᱲᱟᱜ ᱨᱮᱢ ᱠᱩᱦᱨᱟᱹᱜᱼᱟ, ᱚᱠᱚᱭ ᱮᱱᱛᱮ ᱟᱸᱡᱚᱢ ᱛᱟᱢᱟᱭ ᱢᱟᱥᱮ? ᱥᱩᱠᱨᱤ ᱵᱩᱥᱟᱹᱜ ᱠᱚᱦᱚᱸ ᱡᱚᱛᱚ ᱵᱤᱱ ᱟᱹᱠᱷᱨᱤᱧ ᱪᱟᱵᱟ ᱟᱠᱟᱫ ᱠᱚᱣᱟ᱾ ᱚᱱᱟ ᱢᱟ ᱟᱹᱰᱤ ᱥᱟᱹᱨᱤ ᱠᱟᱛᱷᱟᱢ ᱢᱮᱱ ᱠᱟᱜᱼᱟ ᱜᱚᱢᱠᱮ, ᱥᱩᱠᱨᱤ ᱪᱟᱥ ᱜᱮ ᱱᱤᱛᱚᱜ ᱟᱹᱰᱤ ᱡᱚᱛᱚ ᱠᱷᱚᱱ ᱢᱟᱨᱟᱝ ᱪᱟᱥ ᱟᱠᱟᱱᱟ᱾ ᱫᱚᱢᱮ ᱠᱚ ᱯᱟᱹᱴᱩ ᱥᱮᱫ ᱨᱮᱦᱚᱸ ᱮᱠᱫᱚᱢ ᱥᱟᱦᱟᱣ ᱜᱮ ᱦᱩᱭᱩᱜ ᱠᱟᱱᱟ, ᱪᱮᱫ ᱮᱢ ᱪᱤᱠᱟᱹᱭᱟ? ᱡᱚᱛᱚ ᱜᱮ ᱟᱹᱠᱷᱨᱤᱧ, ᱫᱚᱢᱮ ᱠᱚ ᱦᱟᱛᱟᱣᱮᱫ ᱠᱚᱣᱟ ᱥᱮ᱾ ᱟᱪᱪᱷᱟ, ᱟᱪᱪᱷᱟ᱾ ᱟᱫᱚ ᱱᱟᱦᱟᱜ ᱪᱮᱫ ᱮᱢ ᱞᱟᱹᱭᱟ? ᱟᱫᱚᱭ ᱢᱤᱛᱟᱹᱧ ᱠᱟᱱᱟ, ᱦᱮᱸ ᱥᱮ, ᱤᱧ ᱵᱟᱹᱦᱩᱭᱟ᱾ ᱦᱮᱸ, ᱦᱮᱸ᱾ ᱦᱮᱸ, ᱢᱮᱛᱟᱭ ᱠᱟᱹᱱᱟᱹᱧ, ᱛᱮᱦᱮᱧ ᱜᱟᱯᱟ ᱫᱚ ᱱᱟᱦᱟᱜ ᱮᱢ ᱵᱚᱱᱫᱚ ᱞᱮᱠᱷᱟᱱ ᱠᱩᱦᱨᱟᱹ ᱟᱹᱰᱤ ᱱᱟᱯᱟᱭ ᱠᱚᱜᱼᱟ᱾ ᱟᱪᱪᱷᱟ, ᱟᱪᱪᱷᱟ᱾ ᱟᱫᱚ ᱱᱟ ᱪᱮᱫ ᱮᱢ ᱞᱟᱹᱭᱟ ᱥᱮ ᱵᱟᱝᱟ? ᱟᱡ ᱜᱮ ᱟᱨᱚ ᱫᱚᱢᱮ ᱮᱜᱮᱨ ᱠᱤᱫᱤᱧᱟ᱾ ᱢᱤᱛᱟᱹᱧ ᱠᱟᱱᱟ, "ᱤᱧ ᱫᱩᱧ ᱥᱟᱫᱚᱜ ᱠᱟᱱᱟ ᱵᱟᱝ? ᱤᱧ ᱫᱩᱧ ᱥᱟᱫᱚᱜ ᱠᱟᱱᱟ ᱵᱟᱝ?" ᱟᱫᱚ ᱪᱮᱫ ᱥᱟᱫᱮᱢ ᱡᱚᱢ ᱦᱚᱪᱚ ᱠᱮᱫᱮᱭᱟ? ᱦᱮᱸ, ᱵᱟᱝᱟ᱾ ᱦᱮᱸ, ᱵᱮᱵᱚᱥᱛᱷᱟᱧ ᱦᱟᱛᱟᱣ ᱠᱮᱜᱼᱟ᱾ ᱵᱮᱵᱚᱥᱛᱷᱟ ᱜᱚᱫ ᱠᱮᱫᱮᱭᱟᱢ? ᱦᱮᱸ, ᱮᱠᱫᱚᱢ ᱰᱟᱠᱛᱟᱨ ᱚᱲᱟᱜ ᱤᱧ ᱤᱫᱤ ᱩᱛᱟᱹᱨ ᱠᱮᱫᱮᱭᱟ᱾ ᱚ, ᱟᱪᱪᱷᱟ, ᱟᱪᱪᱷᱟ, ᱟᱪᱪᱷᱟ᱾ ᱚᱱᱮ ᱩᱱᱤ ᱵᱷᱟᱱᱰᱨᱳ ᱵᱟᱡᱟᱨ ᱨᱮ᱾ ᱦᱮᱸ, ᱴᱷᱤᱠ᱾ ᱩᱱᱤ ᱯᱨᱚᱫᱤᱯ ᱰᱟᱠᱛᱟᱨ ᱦᱮᱱᱟᱭ ᱫᱚ᱾ ᱟᱪᱪᱷᱟ, ᱟᱪᱪᱷᱟ᱾ ᱩᱱᱤ ᱯᱨᱚᱫᱤᱯ ᱢᱤᱥᱨᱚ ᱴᱷᱮᱱ᱾ ᱟᱫᱚ ᱱᱟᱦᱟᱜ ᱮᱠᱫᱚᱢ ᱥᱚᱡᱷᱮᱧ ᱤᱫᱤ ᱠᱮᱫᱮᱭᱟ᱾ ᱟᱫᱚ ᱯᱮ ᱧᱮᱞᱮᱫ ᱜᱮᱭᱟ ᱛᱚ, ᱱᱮᱛᱟᱨ ᱢᱟ ᱜᱚᱴᱟ ᱜᱮ ᱞᱟᱭᱤᱱ ᱥᱮ? ᱞᱟᱭᱤᱱ ᱦᱚᱸ, ᱚᱱᱞᱟᱭᱤᱱ ᱦᱚᱸ᱾ ᱡᱚᱛᱚ ᱜᱮ ᱫᱚᱢᱮ ᱪᱟᱞᱟᱜ ᱠᱟᱱᱟ᱾ ᱞᱟᱭᱤᱱ ᱦᱚᱸ ᱪᱟᱞᱟᱜ ᱠᱟᱱᱟ, ᱚᱱᱞᱟᱭᱤᱱ ᱦᱚᱸ ᱪᱟᱞᱟᱜ ᱠᱟᱱᱟ᱾ ᱦᱮᱸ, ᱦᱮᱸ᱾ ᱟᱫᱚ ᱱᱟᱦᱟᱜ ᱫᱚᱢᱮ ᱠᱚ ᱞᱟᱭᱤᱱ ᱟᱠᱟᱫ ᱠᱷᱟᱱ, ᱟᱫᱚ ᱡᱟᱛᱮ ᱦᱟᱸᱜ ᱞᱚᱜᱚᱱ ᱧᱚᱜ ᱞᱟᱭᱤᱱ ᱤᱧ ᱧᱟᱢᱟ, ᱚᱱᱟ ᱞᱟᱹᱜᱤᱫ ᱵᱮᱵᱚᱥᱛᱷᱟᱧ ᱦᱟᱛᱟᱣ ᱠᱮᱜᱼᱟ᱾ ᱮᱠᱫᱚᱢ ᱥᱚᱡᱷᱮᱧ ᱨᱟᱴ ᱯᱟᱴᱟ ᱵᱚᱞᱚᱭᱮᱱᱟ ᱠᱟᱛᱮ ᱮᱠᱫᱚᱢ ᱰᱟᱠᱛᱟᱨ ᱚᱲᱟᱜ ᱛᱮ᱾ ᱪᱮᱢᱵᱟᱨ ᱛᱮ᱾ ᱪᱮᱢᱵᱟᱨ ᱛᱮ᱾ ᱴᱷᱤᱠ, ᱴᱷᱤᱠ, ᱴᱷᱤᱠ᱾ ᱟᱫᱚ ᱰᱟᱠᱛᱟᱨ ᱵᱟᱹᱵᱩᱧ ᱢᱮᱛᱟᱭ ᱠᱟᱱᱟ, ᱦᱮᱸ᱾ "ᱰᱟᱠᱛᱟᱨ ᱵᱟᱹᱵᱩ, ᱦᱮᱸ, ᱤᱧ ᱵᱟᱹᱦᱩ ᱫᱚᱢᱮ ᱨᱩᱣᱟᱹ ᱮᱦᱚᱵ ᱟᱠᱟᱫᱮᱭᱟ ᱟᱨ ᱱᱚᱛᱮ ᱤᱧ ᱢᱟ ᱦᱟᱸᱜ ᱨᱚᱛᱚᱱᱯᱩᱨ ᱯᱨᱳᱜᱨᱟᱢ ᱪᱟᱞᱟᱜ ᱦᱩᱭᱩᱜ ᱛᱤᱧᱟ᱾ ᱠᱟᱹᱡ ᱵᱮᱵᱚᱥᱛᱷᱟᱭᱟ᱾ ᱦᱮᱸ, ᱠᱟᱹᱡ ᱵᱮᱵᱚᱥᱛᱷᱟ ᱫᱚ ᱵᱟᱝᱟ, ᱨᱟᱱ ᱢᱩᱨᱜᱟᱹᱱ ᱠᱚ ᱠᱟᱹᱡ ᱮᱢᱟ ᱦᱳᱭ, ᱦᱳᱭ, ᱚᱱᱟ ᱜᱮ ᱟᱨᱠᱤ᱾ ᱦᱳᱭ᱾ ᱟᱫᱚ ᱱᱟᱦᱟᱜ, ᱟᱫᱚᱭ ᱞᱟᱹᱭᱮᱜᱼᱟ, "ᱴᱷᱤᱠ ᱜᱮᱭᱟ ᱛᱟᱦᱞᱮ, ᱫᱮᱞᱟ ᱞᱚᱜᱚᱱ ᱟᱹᱜᱩᱭᱮᱢ᱾" ᱱᱚᱝᱠᱟᱭ ᱞᱟᱹᱭ ᱠᱮᱜᱼᱟ᱾ ᱟᱪᱪᱷᱟ, ᱟᱪᱪᱷᱟ᱾ ᱟᱫᱚ ᱱᱟᱦᱟᱜ ᱮᱠᱫᱚᱢ ᱥᱚᱡᱷᱮᱧ ᱥᱟᱢᱵᱟᱣ ᱠᱮᱫᱮᱭᱟ᱾ ᱮᱠᱫᱚᱢ ᱪᱮᱫ ᱮᱢ ᱞᱟᱹᱭᱟ, ᱥᱟᱢᱵᱟᱣ ᱥᱚᱸᱜᱮ ᱛᱚᱨᱟ ᱠᱚ ᱨᱮᱰᱮᱫ ᱟᱫᱮᱭᱟ᱾ ᱟᱢ ᱵᱟᱹᱦᱩ ᱠᱚ ᱨᱮᱰᱮᱫ ᱟᱫᱮᱭᱟ? ᱫᱮ, ᱥᱟᱹᱨᱤ ᱜᱮ᱾ ᱭᱟ, ᱡᱟᱦᱟᱱᱟᱜ ᱫᱚ ᱪᱮᱫ ᱠᱚ ᱨᱮᱰᱮᱫ ᱮᱭᱟ? ᱦᱟᱛᱞᱟᱜ ᱨᱮ ᱨᱩᱣᱟᱹ ᱧᱮᱞ ᱞᱟᱹᱜᱤᱫ ᱛᱷᱟᱨᱢᱳᱢᱤᱴᱟᱨ ᱠᱚ ᱨᱮᱰᱮᱫ ᱟᱫᱮᱭᱟ᱾ ᱛᱷᱟᱨᱢᱳᱢᱤᱴᱟᱨ ᱠᱚ ᱨᱮᱰᱮᱫ ᱟᱫᱮᱭᱟ᱾ ᱛᱷᱟᱨᱢᱳᱢᱤᱴᱟᱨ ᱠᱚ ᱨᱮᱰᱮᱫ ᱟᱫᱮᱭᱟ᱾ ᱟᱫᱚ ᱱᱟᱦᱟᱜ, ᱦᱳᱭ᱾ ᱟᱫᱚ ᱱᱟᱦᱟᱜ ᱠᱚ ᱨᱮᱰᱮᱫ ᱟᱫᱮ ᱠᱷᱟᱱ ᱰᱟᱠᱛᱟᱨ ᱵᱟᱹᱵᱩ ᱧᱚᱜ ᱮ ᱠᱩᱞᱤ ᱧᱚᱜᱤᱧ ᱠᱟᱱᱟ, "ᱟᱪᱪᱷᱟ, ᱦᱮᱸ, ᱰᱷᱮᱬᱮ ᱵᱟᱹᱵᱩ, ᱛᱟᱦᱞᱮ ᱛᱮᱦᱮᱧ ᱫᱚ ᱚᱠᱟ ᱨᱮᱯᱮ ᱯᱨᱳᱜᱨᱟᱢᱟ?" ᱟᱫᱚᱧ ᱢᱮᱛᱟᱭ ᱠᱟᱱᱟ, "ᱨᱚᱛᱚᱱᱯᱩᱨ ᱨᱮ ᱱᱟᱦᱟᱜ᱾" "ᱟᱪᱪᱷᱟ, ᱟᱫᱚ ᱱᱟᱦᱟᱜ ᱛᱟᱦᱞᱮ ᱱᱚᱜᱼᱚᱭ ᱧᱮᱞᱮᱫ ᱛᱟᱵᱮᱱ ᱜᱟᱹᱰᱤ ᱢᱟ ᱫᱤᱱ ᱜᱮ ᱫᱚᱢᱮ ᱯᱷᱟᱭ ᱯᱷᱟᱭ ᱟᱹᱪᱩᱨᱚᱜ ᱠᱟᱱᱟ, ᱟᱫᱚ ᱱᱟᱦᱟᱜ ᱛᱟᱦᱞᱮ ᱧᱮᱧᱮᱞᱤᱭᱟᱹ ᱯᱮᱲᱟ ᱦᱚᱲ ᱠᱚ ᱟᱫᱚ ᱯᱮ ᱨᱟᱹᱥᱠᱟᱹ ᱦᱚᱪᱚᱭᱮᱫ ᱠᱚᱣᱟ ᱥᱮ ᱵᱟᱝᱟ?" ᱟᱫᱚᱧ ᱢᱮᱛᱟᱭ ᱠᱟᱱᱟ, "ᱚᱱᱟ ᱫᱤᱱ ᱫᱚ ᱪᱤᱠᱟᱹᱧ ᱞᱟᱹᱭ ᱠᱮᱭᱟ, ᱡᱟᱦᱟᱸᱭ ᱠᱚ ᱧᱮᱞᱮᱫᱼᱟ, ᱵᱩᱡᱮᱫᱼᱟ ᱠᱚ, ᱩᱱᱠᱩ ᱠᱚ ᱵᱩᱡᱟ᱾" ᱟᱫᱚ ᱱᱟᱦᱟᱜ ᱱᱚᱝᱠᱟᱞᱤᱧ ᱜᱟᱞᱢᱟᱨᱟᱣᱮᱫᱼᱟ, ᱵᱩᱡᱷᱟᱹᱣ? ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱪᱮᱫ ᱮᱢ ᱞᱟᱹᱭᱟ ᱥᱮ ᱵᱟᱝᱟ ᱜᱚᱢᱠᱮ, ᱦᱟᱸᱰᱮ ᱟᱨᱚ ᱤᱧ ᱵᱟᱹᱦᱩᱭ ᱜᱟᱹᱫᱩᱡ ᱤᱧ ᱠᱟᱱᱟ ᱪᱮᱢᱵᱟᱨ ᱵᱷᱤᱛᱨᱤ ᱨᱮ᱾ ᱟᱪᱪᱷᱟ, ᱟᱪᱪᱷᱟ᱾ "ᱪᱮᱫ, ᱱᱚᱰᱮ ᱫᱚ ᱪᱮᱫ ᱮᱢ ᱜᱟᱹᱫᱩᱡ ᱵᱟᱲᱟᱧ ᱠᱟᱱᱟ? ᱞᱟᱹᱭ ᱢᱮᱥᱮ ᱪᱮᱫ ᱛᱤᱱᱟᱹᱜ ᱚᱥᱩᱵᱤᱫᱷᱟ, ᱱᱚᱰᱮ ᱰᱟᱠᱛᱟᱨ ᱢᱮᱱᱟᱭᱟ, ᱱᱩᱭ ᱛᱚᱢ ᱞᱟᱹᱭ ᱟᱭᱟ᱾ ᱦᱳᱭ, ᱦᱟᱸᱰᱮ ᱦᱳᱭ᱾ ᱱᱚᱰᱮ ᱪᱮᱫ ᱮᱢ ᱜᱟᱹᱫᱩᱡ ᱵᱟᱲᱟᱧ ᱠᱟᱱᱟ?" ᱟᱫᱚ ᱞᱟᱹᱭ, "ᱞᱟᱹᱭᱟᱭ ᱢᱮ ᱪᱮᱫ ᱚᱥᱩᱵᱤᱫᱷᱟ?" ᱟᱪᱪᱷᱟ, ᱱᱟᱦᱟᱜ ᱟᱨᱦᱚᱸ ᱱᱚᱝᱠᱟᱞᱤᱧ ᱜᱟᱞᱢᱟᱨᱟᱣᱮᱫᱼᱟ ᱰᱟᱠᱛᱟᱨ ᱵᱟᱹᱵᱩ ᱛᱮᱞᱤᱧ᱾ ᱟᱫᱚ ᱜᱟᱞᱢᱟᱨᱟᱣ ᱚᱠᱛᱚ ᱱᱟ ᱟᱨᱦᱚᱸᱭ ᱜᱟᱹᱫᱩᱡ ᱤᱧ ᱠᱟᱱᱟ᱾ ᱢᱮᱛᱟᱭ ᱠᱟᱹᱱᱟᱹᱧ, "ᱞᱟᱹᱭ ᱢᱮ, ᱪᱮᱫ ᱦᱟᱸᱜ ᱱᱚᱰᱮᱢ ᱜᱟᱹᱫᱩᱡ ᱵᱟᱲᱟᱧ ᱠᱟᱱᱟ? ᱪᱮᱫ ᱪᱤᱠᱟᱹ ᱠᱟᱱᱟ? ᱞᱟᱹᱭ ᱢᱮᱥᱮ᱾" ᱟᱫᱚᱭ ᱢᱤᱛᱟᱹᱧ ᱠᱟᱱᱟ, ᱞᱟᱹᱭ, "ᱤᱭᱟᱹ ᱜᱳ, ᱰᱟᱠᱛᱟᱨ ᱵᱟᱹᱵᱩ ᱢᱮᱛᱟᱭ ᱢᱮ, ᱞᱟᱹᱭ, ᱪᱩᱴᱩ ᱡᱤᱞ ᱦᱟᱹᱥᱩᱧ ᱠᱟᱱᱟ, ᱱᱚᱣᱟ ᱨᱮᱱᱟᱜ ᱦᱚᱸ ᱨᱟᱱᱮ ᱤᱢᱟᱹᱧ ᱢᱟ᱾" ᱪᱩᱴᱩ ᱡᱤᱞ ᱦᱟᱹᱥᱩᱧ ᱠᱟᱱᱟ᱾ ᱞᱟᱹᱭ, "ᱤ ᱵᱟᱵᱟ ᱨᱮ, ᱢᱟᱥᱮ, ᱠᱟᱹᱴᱤᱡ ᱪᱩᱴᱩ ᱡᱤᱞ ᱫᱚ ᱟᱨᱚ ᱵᱟᱝᱞᱟ ᱛᱮ ᱪᱮᱫ ᱞᱮᱠᱟ ᱠᱚ ᱢᱮᱛᱟᱜᱼᱟ ᱢᱟᱥᱮ?" ᱦᱳᱭ, ᱪᱮᱫ ᱞᱮᱠᱟ ᱰᱟᱠᱛᱟᱨ ᱢᱟ ᱫᱤᱠᱩ ᱠᱟᱱᱟᱭ᱾ ᱩᱱᱤ ᱢᱟ ᱫᱤᱠᱩ ᱰᱟᱠᱛᱟᱨ᱾ ᱟᱨ ᱟᱢ ᱢᱟ ᱥᱟᱱᱛᱟᱲ ᱠᱟᱱᱟᱢ᱾ ᱦᱮᱸ, ᱢᱟᱥᱮ ᱪᱮᱫ ᱞᱮᱠᱟ ᱫᱩᱧ ᱞᱟᱹᱭ ᱵᱩᱡᱷᱟᱹᱣ ᱟᱭᱟ ᱪᱩᱴᱩ ᱡᱤᱞ ᱫᱚ? ᱪᱮᱫ ᱞᱮᱠᱟᱢ ᱞᱟᱹᱭ ᱠᱮᱫᱟ? ᱟᱫᱚᱧ ᱞᱟᱹᱭ ᱠᱮᱜᱼᱟ, ᱞᱟᱹᱭ, ᱪᱩᱴᱩ ᱜᱩᱰᱩ ᱫᱚ ᱦᱟᱸᱜ ᱠᱚ ᱢᱮᱛᱟ ᱠᱚᱣᱟ ᱥᱮ ᱤᱸᱫᱩᱨ? ᱦᱳᱭ, ᱦᱳᱭ, ᱦᱳᱭ᱾ ᱟᱫᱚᱧ ᱢᱮᱛᱟᱭ ᱠᱟᱱᱟ, "ও ডাক্তার বাবু, আমার বউয়ের না ইঁদুর মাংস ব্যথা করছে, ওইটারও ওষুধ দাও।" ইঁদুর মাংস। ᱞᱟᱹᱭ, "কি রে, ইঁদুর ফিঁদুর ধরে আনেছো নাকি?" ᱤ ᱥᱟᱞᱟ ᱪᱟᱵᱟ ᱠᱤᱫᱤᱧᱟ ᱢᱟᱥᱮ, ᱠᱟᱛᱮ ᱪᱮᱫ ᱞᱮᱠᱟ ᱫᱚᱭᱟᱧ ᱞᱟᱹᱭ ᱵᱩᱡᱷᱟᱹᱣ ᱟᱭᱟ? ᱟᱫᱚ ᱞᱟᱹᱭ, "না, না, ডাক্তার বাবু, ᱞᱟᱹᱭ, ইঁদুর মাংস ব্যথা করছে, ওইটারও ওষুধ দাও।" ᱞᱟᱹᱭ, "কি ইঁদুর মাংস আনেছো নাকি?" ᱤ ᱥᱟᱞᱟ ᱢᱟᱥᱮ ᱪᱮᱫ ᱞᱮᱠᱟᱭᱟᱧ ᱞᱟᱹᱭ ᱵᱩᱡᱷᱟᱹᱣ ᱟᱭᱟ? ᱵᱩᱡᱷᱟᱹᱣ ᱟᱭᱟ᱾ ᱦᱮᱸ, ᱢᱟᱥᱮ, ᱞᱟᱹᱭ, ᱵᱟᱝ, ᱞᱟᱹᱭ, ᱵᱟᱝ ᱠᱟᱛᱮᱧ ᱫᱮᱠᱷᱟᱣ ᱩᱛᱟᱹᱨᱟᱭ ᱜᱮ᱾ ᱟᱫᱚ ᱱᱟᱦᱟᱜ ᱤᱧ ᱫᱮᱠᱷᱟᱣ ᱩᱛᱟᱹᱨ ᱟᱫᱮᱭᱟ, ᱵᱩᱡᱷᱟᱹᱣ? ᱦᱮᱸ᱾ ᱮᱠᱫᱚᱢᱤᱧ ᱢᱮᱛᱟᱭ ᱠᱟᱱᱟ, ᱞᱟᱹᱭ, "এই জায়গাটা।" এই জায়গাটা, এই জায়গাটা। আচ্ছা, আচ্ছা। ঠিক আছে, ঠিক আছে, ঠিক আছে। আচ্ছা, ঠিক আছে, ঠিক আছে। আচ্ছা, ঠিক আছে, ঠিক আছে। ᱟᱫᱚ ᱱᱟᱦᱟᱜ ᱨᱟᱱ ᱠᱚ ᱮᱢᱟ ᱞᱤᱧᱟ᱾ ᱦᱮᱸ᱾ ᱤᱧ ᱦᱚᱸ ᱦᱟᱹᱭ ᱯᱷᱟᱹᱭ ᱠᱟᱛᱮ ᱯᱚᱠᱮᱴ ᱠᱷᱚᱱ ᱯᱩᱭᱥᱟᱹ ᱩᱰᱩᱠ ᱠᱟᱛᱮᱧ ᱮᱢᱟ ᱦᱟᱫᱮᱭᱟ᱾ ᱯᱚᱠᱮᱴ ᱢᱟ ᱜᱚᱨᱚᱢ ᱟᱠᱟᱱ ᱛᱟᱢᱟ ᱛᱚ ᱯᱚᱠᱮᱴ ᱢᱟ᱾ ᱟᱨ ᱮᱠᱫᱚᱢ ᱥᱚᱡᱷᱮᱧ ᱮᱠᱫᱚᱢ ᱞᱤᱧ ᱵᱟᱜᱟᱣ ᱪᱟᱞᱟᱣ ᱮᱱᱟ᱾ ᱜᱟᱛᱮᱧ ᱨᱟᱫ ᱨᱟᱫᱟᱣ ᱤᱫᱤ ᱠᱮᱫᱮᱭᱟ᱾ ᱵᱩᱡᱷᱟᱹᱣ ᱠᱮᱜᱼᱟᱢ? ᱟᱫᱚ ᱱᱟᱦᱟᱜ ᱤᱧ ᱢᱟ ᱱᱚᱛᱮ ᱦᱤᱡᱩᱜ ᱞᱟᱹᱜᱤᱫ ᱟᱹᱰᱤ ᱡᱳᱨᱤᱧ ᱦᱚᱨᱚᱵᱚᱨᱚ ᱧᱚᱜᱚᱜ ᱠᱟᱱᱟ, ᱠᱟᱹᱴᱤᱡ ᱤᱧ ᱛᱮᱭᱟᱨ ᱧᱚᱜᱚᱜ ᱠᱟᱱᱟ ᱟᱹᱰᱤ ᱩᱥᱟᱹᱨᱟ ᱥᱟᱺᱦᱤᱡ᱾ ᱦᱚᱸ᱾ ᱟᱫᱚ ᱱᱟᱦᱟᱜ ᱰᱟᱠᱛᱟᱨ ᱵᱟᱹᱵᱩ ᱱᱟᱦᱟᱜ ᱟᱨᱚ ᱱᱟᱦᱟᱜ ᱨᱩᱜᱤ ᱧᱮᱞ ᱠᱚ ᱞᱟᱹᱜᱤᱫ ᱟᱭ᱾ ᱟᱪᱪᱷᱟ, ᱟᱪᱪᱷᱟ, ᱟᱪᱪᱷᱟ᱾ ᱟᱫᱚ ᱧᱮᱞ ᱠᱚ ᱞᱟᱹᱜᱤᱫ ᱠᱷᱟᱱ ᱛᱷᱟᱨᱢᱳᱢᱤᱴᱟᱨ ᱱᱟᱦᱟᱜ ᱜᱚᱴᱟᱭ ᱯᱟᱸᱡᱟᱭᱮᱫ ᱛᱟᱭᱟ᱾ ᱵᱟᱭ ᱧᱟᱢ ᱮᱫᱟ᱾ ᱦᱮᱸ, ᱵᱟᱭ ᱧᱟᱢ ᱮᱫᱟ᱾ ᱟᱪᱪᱷᱟ᱾ ᱟᱫᱚᱭ ᱞᱟᱹᱭᱟ, "ᱛᱟᱦᱞᱮ ᱜᱟᱛᱮ ᱚᱠᱟᱭᱮᱱᱟ ᱛᱷᱟᱨᱢᱳᱢᱤᱴᱟᱨ ᱫᱚ? ᱦᱚᱸ᱾ ᱡᱟᱣ ᱱᱚᱰᱮ ᱜᱤᱧ ᱫᱚᱦᱚᱭᱟ, ᱟᱨ ᱠᱷᱟᱹᱱᱤᱠ ᱢᱟᱲᱟᱝ ᱨᱮᱦᱚᱸ ᱱᱚᱰᱮ ᱜᱤᱧ ᱫᱚᱦᱚ ᱞᱟᱜᱼᱟ, ᱛᱟᱦᱞᱮ ᱚᱠᱚᱭᱮ ᱵᱟᱜᱟᱣ ᱠᱮᱜᱼᱟ?" ᱟᱫᱚᱭ ᱩᱭᱦᱟᱹᱨ ᱵᱟᱲᱟᱭᱮᱫ, ᱛᱟᱦᱞᱮ ᱚᱠᱚᱭ ᱧᱮᱞ ᱟᱠᱟᱫ ᱠᱤᱱᱟ? ᱦᱮᱸ᱾ ᱟᱫᱚ ᱞᱟᱹᱭᱫᱟ, "ᱚ, ᱦᱮᱸ, ᱩᱱᱤ ᱰᱷᱮᱬᱮ ᱵᱟᱹᱵᱩ ᱟᱨ ᱰᱷᱮᱬᱮ ᱵᱟᱹᱵᱩ ᱨᱤᱱᱤᱡ ᱰᱷᱤᱲᱤ, ᱦᱮᱸ, ᱩᱱᱠᱤᱱ ᱜᱮᱛᱚᱧ ᱧᱮᱞ ᱟᱠᱟᱫ ᱠᱤᱱᱟ, ᱯᱟᱞᱮᱱ ᱩᱱᱠᱤᱱ ᱜᱮᱠᱤᱱ ᱵᱟᱜᱟᱣ ᱟᱠᱟᱫ᱾ ᱦᱟᱯᱮ ᱥᱮ ᱛᱟᱦᱞᱮᱧ ᱯᱷᱳᱱ ᱜᱚᱫ ᱟᱭ ᱜᱮ᱾" ᱟᱫᱚ ᱱᱟᱦᱟᱜ ᱤᱧᱟᱹᱜ ᱯᱷᱳᱱ ᱱᱟᱢᱵᱟᱨ ᱫᱚᱭ ᱵᱟᱰᱟᱭ ᱜᱮ ᱛᱟᱦᱮᱸᱫ᱾ ᱦᱮᱸ, ᱦᱮᱸ᱾ ᱟᱫᱚᱭ ᱯᱷᱳᱱ ᱜᱚᱫ ᱠᱟᱣᱫᱤᱧᱟ᱾ ᱞᱟᱹᱭ, "ᱤᱭᱟᱹ, ᱰᱷᱮᱬᱮ ᱵᱟᱹᱵᱩ, ᱞᱟᱹᱭ, ᱟᱹᱵᱤᱱ ᱴᱷᱮᱱ ᱛᱷᱟᱨᱢᱳᱢᱤᱴᱟᱨ ᱛᱟᱱᱟᱜ ᱦᱮᱱᱟᱜᱼᱟ?" ᱦᱮᱸ᱾ ᱟᱫᱚᱧ ᱢᱮᱛᱟᱭ ᱠᱟᱱᱟ, "ᱚᱱᱟ ᱢᱟ ᱤᱧ ᱛᱚ ᱚᱦᱚᱧ ᱞᱟᱹᱭ ᱠᱮᱭᱟ, ᱦᱟᱯᱮ ᱥᱮ ᱛᱟᱦᱞᱮ ᱤᱧ ᱵᱟᱹᱦᱩᱧ ᱠᱩᱞᱤ ᱞᱮᱜᱮ᱾" ᱦᱮᱸ, ᱦᱮᱸ, ᱠᱩᱞᱤ ᱫᱚᱨᱠᱟᱨ ᱠᱟᱱᱟ᱾ ᱦᱳᱭ᱾ ᱟᱫᱚ ᱱᱟᱦᱟᱜ ᱤᱧ ᱵᱟᱹᱦᱩᱧ ᱠᱩᱞᱤ ᱠᱟᱱᱟ᱾ ᱞᱟᱹᱭ, ᱢᱮᱛᱟᱭ ᱠᱟᱹᱱᱟᱹᱧ, "ᱤᱭᱟᱹ ᱜᱚ, ᱟᱢ ᱴᱷᱮᱱ ᱛᱷᱟᱨᱢᱳᱢᱤᱴᱟᱨ ᱛᱟᱱᱟᱜ ᱦᱮᱱᱟᱜᱼᱟ?" ᱟᱫᱚᱭ ᱞᱟᱹᱭᱮᱜᱼᱟ, "ᱦᱮᱸ ᱵᱟᱝᱠᱷᱟᱱ, ᱦᱟᱱᱮ ᱡᱮ ᱮᱱᱟᱝ ᱰᱟᱠᱛᱟᱨᱮ ᱨᱮᱰᱮᱫ ᱠᱟᱣᱫᱤᱧ ᱫᱚ, ᱤᱧ ᱫᱚᱧ ᱵᱩᱡᱷᱟᱹᱣᱮᱜᱼᱟ ᱚᱱᱟ ᱨᱮᱰᱮᱫ ᱛᱮᱜᱮ ᱨᱩᱣᱟᱹ ᱪᱟᱵᱟᱜᱼᱟ, ᱚᱱᱟᱛᱤᱧ ᱨᱮᱰᱮᱫ ᱟᱠᱟᱫ ᱢᱟᱥᱮ, ᱜᱮᱭᱟ᱾" ᱢᱟᱥᱮ, ᱵᱮᱞᱮ ᱨᱮᱢ ᱰᱟᱠᱛᱟᱨ ᱟᱠᱟᱱᱟ᱾ ᱨᱩᱜᱤᱭᱟᱜ ᱴᱮᱢᱯᱟᱨᱮᱪᱟᱨ ᱵᱟᱝ ᱧᱮᱞ ᱠᱟᱛᱮ ᱜᱮ ᱨᱟᱱ ᱫᱚᱢ ᱮᱢ ᱠᱮᱫ᱾ ᱦᱮᱸ, ᱟᱨ ᱨᱩᱜᱤ ᱦᱚᱸ ᱮᱱᱛᱮ ᱢᱟᱥᱮ, ᱦᱮᱸ? ᱟᱢ ᱦᱚᱸ ᱨᱮᱰᱮᱫ ᱟᱠᱟᱫ ᱢᱮ ᱨᱮᱦᱚᱸ ᱫᱤᱥᱟᱹ ᱵᱟᱹᱱᱩᱜ ᱟᱱ ᱛᱟᱢᱟ᱾ ᱮᱱᱠᱟᱛᱮ ᱦᱟᱱᱟ ᱦᱚᱸ ᱟᱫᱚᱢ ᱵᱟᱜᱟᱣ ᱟᱹᱜᱩᱭᱮᱜᱼᱟ᱾ ᱚᱱᱟᱛᱤᱧ ᱢᱮᱱᱟ, ᱴᱷᱤᱠ ᱜᱮᱭᱟ, ᱡᱟᱦᱟᱸᱭ ᱠᱚᱯᱮ ᱨᱩᱜᱤ ᱮᱢᱟᱱ ᱞᱮᱱ ᱛᱟᱵᱚᱱ ᱠᱷᱟᱱ, ᱰᱟᱠᱛᱟᱨ ᱵᱟᱹᱵᱩᱣᱟᱜ ᱛᱷᱟᱨᱢᱳᱢᱤᱴᱟᱨ ᱫᱚ ᱟᱞᱚᱯᱮ ᱵᱟᱜᱟᱣ ᱟᱹᱜᱩᱭᱟ᱾ ᱦᱳᱭ᱾ ᱟᱨ ᱡᱟᱦᱟᱸᱭ ᱰᱟᱠᱛᱟᱨ ᱵᱟᱹᱵᱩ ᱠᱚ ᱡᱩᱫᱤ ᱯᱮ ᱦᱮᱡ ᱥᱮᱴᱮᱨ ᱟᱠᱟᱱ ᱛᱟᱵᱚᱱ ᱠᱷᱟᱱ, ᱦᱮᱞᱟ ᱟᱯᱮ ᱠᱚᱴᱷᱮᱱ ᱦᱚᱸ ᱡᱚᱰ ᱛᱤ ᱡᱚᱦᱟᱨ᱾ ᱦᱮᱞᱟ ᱟᱯᱮ ᱦᱚᱸ ᱨᱩᱜᱤ ᱠᱚᱣᱟᱜ ᱴᱮᱢᱯᱟᱨᱮᱪᱟᱨ ᱧᱮᱞ ᱠᱟᱛᱮ ᱜᱮ ᱱᱟᱦᱟᱜ ᱨᱟᱱ ᱠᱚᱫᱚ ᱮᱢᱟ ᱠᱚ ᱛᱟᱵᱚᱱ ᱯᱮ᱾ ᱦᱳᱭ᱾ ᱴᱷᱤᱠ ᱜᱮᱭᱟ?